ᱦᱮᱞᱳ ᱜᱟᱭᱥ, ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱛᱚ ᱛᱮᱦᱮᱧᱟᱜ ᱵᱞᱚᱜ ᱫᱚ ᱵᱚᱱ ᱧᱮᱞ ᱫᱟᱲᱮᱭᱟᱜ ᱠᱟᱱᱟ, ᱟᱞᱮ ᱫᱟᱱᱯᱩᱨ ᱞᱮ ᱪᱟᱞᱟᱜ ᱠᱟᱱᱟ᱾ ᱛᱚ ᱫᱟᱱᱯᱩᱨ ᱫᱟᱬᱟᱱ ᱞᱮ ᱪᱟᱞᱟᱜ ᱠᱟᱱᱟ᱾ ᱛᱚ ᱦᱟᱸᱜ ᱜᱟᱹᱰᱤ ᱦᱮᱡ ᱠᱟᱱ ᱛᱟᱞᱮᱭᱟ, ᱵᱚᱱ ᱧᱮᱞ ᱫᱟᱲᱮᱭᱟᱜ ᱠᱟᱱᱟ ᱦᱟᱱᱟ ᱥᱟᱢᱱᱮ ᱴᱷᱮᱱ ᱦᱤᱡᱩᱜ ᱠᱟᱱᱟ ᱦᱟᱱᱟ ᱜᱟᱹᱰᱤ᱾ ᱛᱚ ᱦᱟᱸᱜ ᱯᱨᱚᱛᱷᱚᱢ ᱠᱷᱚᱱ ᱞᱟᱦᱟ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱟᱨ ᱦᱟᱸᱜ ᱞᱟᱦᱟ ᱥᱮᱫ ᱤᱧ ᱩᱫᱩᱜ ᱟᱵᱚᱱ ᱠᱟᱱᱟ ᱦᱟᱸᱜ ᱵᱷᱤᱰᱤᱭᱳ᱾ ᱛᱚ ᱵᱚᱱ ᱧᱮᱞ ᱫᱟᱲᱮᱭᱟᱜ ᱠᱟᱱᱟ᱾ ᱛᱚ ᱦᱤᱡᱩᱜ ᱠᱟᱱᱟ ᱠᱚ ᱚᱲᱟᱜ ᱦᱚᱲ᱾ ᱛᱚ ᱵᱚᱱ ᱧᱮᱞ ᱫᱟᱲᱮᱭᱟᱜ ᱠᱟᱱᱟ᱾ ᱛᱚ ᱜᱟᱭᱥ, ᱟᱞᱮ ᱞᱮ ᱛᱤᱭᱳᱜ ᱠᱮᱫᱟ ᱩᱫᱽᱫᱷᱟᱱᱯᱩᱨ᱾ ᱛᱚ ᱯᱮ ᱧᱮᱞ ᱫᱟᱲᱮᱭᱟᱜ ᱠᱟᱱᱟ, ᱦᱟᱱᱟ ᱡᱟᱦᱟᱸ ᱧᱮᱞᱚᱜ ᱠᱟᱱᱟ ᱜᱟᱡᱟᱲ, ᱚᱱᱟ ᱫᱚ ᱡᱟᱦᱟᱸ ᱚᱡᱚᱭ ᱜᱟᱰᱟ ᱢᱮᱱᱟᱜᱼᱟ, ᱚᱸᱰᱮ ᱫᱩᱞ ᱢᱤᱫ ᱠᱟᱱᱟ᱾ ᱛᱚ ᱱᱚᱣᱟ ᱯᱩᱨ ᱜᱟᱡᱟᱲ ᱱᱟᱠᱷᱟ ᱢᱮᱱᱟᱜᱼᱟ᱾ ᱟᱨ ᱱᱚᱣᱟ ᱱᱟᱠᱷᱟ ᱫᱚ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱜᱷᱟᱴ ᱠᱟᱱᱟ᱾ ᱱᱚᱣᱟ ᱫᱚ ᱩᱫᱽᱫᱷᱟᱱᱯᱩᱨ ᱜᱷᱟᱴ᱾ ᱱᱚᱣᱟ ᱫᱚ ᱪᱟᱞᱟᱜ ᱠᱟᱱᱟ ᱠᱟᱴᱳᱣᱟ᱾ ᱱᱚᱣᱟ ᱜᱷᱟᱴ ᱨᱮ ᱫᱮᱡ ᱞᱮᱱᱠᱷᱟᱱ ᱯᱩᱨᱟᱹ ᱠᱟᱴᱳᱣᱟ ᱨᱮᱢ ᱯᱷᱮᱰᱚᱜᱼᱟ᱾ ᱠᱟᱴᱳᱣᱟ ᱫᱚ ᱜᱟᱰᱟ ᱦᱟᱱᱟ ᱥᱟᱜ, ᱢᱟᱱᱮ ᱜᱚᱝᱜᱟ ᱦᱟᱱᱟ ᱥᱟᱜ᱾ ᱛᱚ ᱵᱚᱱ ᱧᱮᱞ ᱫᱟᱲᱮᱭᱟᱜ ᱠᱟᱱᱟ᱾ ᱟᱨ ᱱᱤᱛᱚᱜ ᱠᱚ ᱟᱲᱟᱜ ᱠᱮᱫᱟ ᱦᱟᱸᱜ, ᱟᱨ ᱱᱤᱛᱚᱜ ᱠᱚ ᱵᱚᱞᱚᱜ ᱠᱟᱱᱟ᱾ ᱟᱨ ᱱᱚᱣᱟ ᱱᱟᱠᱷᱟ ᱫᱚ ᱦᱟᱱᱛᱮ ᱵᱚᱱ ᱧᱮᱞ ᱫᱟᱲᱮᱭᱟᱜ ᱠᱟᱱᱟ, ᱴᱳᱴᱳ ᱠᱚ ᱛᱤᱸᱜᱩ ᱠᱟᱫᱟ᱾ ᱟᱨ ᱵᱚᱱ ᱧᱮᱞ ᱫᱟᱲᱮᱭᱟᱜ ᱠᱟᱱᱟ, ᱦᱟᱱᱛᱮ ᱠᱷᱚᱡ ᱠᱚ ᱦᱤᱡᱩᱜ ᱠᱟᱱᱟ, ᱵᱟᱭᱤᱠ ᱠᱚ ᱤᱫᱤᱭᱮᱫᱟ᱾ ᱵᱟᱭᱤᱠ ᱥᱚᱢᱮᱛ ᱡᱚᱛᱚ ᱥᱟᱢᱟᱱ ᱠᱚ ᱠᱚ ᱤᱫᱤᱭᱮᱫᱟ᱾ ᱟᱨ ᱱᱚᱣᱟ ᱡᱟᱦᱟᱸ ᱵᱚᱱ ᱧᱮᱞ ᱠᱮᱫᱟ, ᱚᱸᱰᱮ ᱦᱮᱱᱟᱜ ᱠᱟᱫᱟ ᱦᱟᱱᱮ᱾ ᱛᱚ ᱱᱚᱣᱟ ᱱᱟᱠᱷᱟ ᱵᱚᱱ ᱧᱮᱞ ᱮᱫᱟ, ᱧᱮᱞ ᱛᱟᱵᱚᱱ ᱯᱮ᱾ ᱟᱨ ᱥᱩᱨ ᱠᱷᱚᱡ ᱫᱚ ᱜᱟᱡᱟᱲ ᱤᱭᱟᱹ ᱛᱮ ᱵᱟᱹᱧ ᱪᱟᱞᱟᱣ ᱫᱟᱲᱮᱭᱟᱜ ᱠᱟᱱ ᱛᱟᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱞᱟᱹᱣᱠᱟᱹ ᱠᱟᱱᱟ, ᱥᱟᱭᱤᱰ ᱨᱮᱜᱮ ᱛᱤᱸᱜᱩ ᱠᱟᱫᱟ, ᱚᱱᱟ ᱥᱟᱭᱤᱰ ᱨᱮᱜᱮ ᱦᱮᱱᱟᱜᱼᱟ᱾ ᱛᱚ ᱱᱤᱛᱚᱜ ᱫᱚ ᱰᱟᱹᱵᱽᱨᱟᱹᱜ ᱠᱟᱱᱟ ᱵᱚᱱ, ᱧᱮᱞ ᱫᱟᱲᱮᱭᱟᱜ ᱠᱟᱱᱟ, ᱰᱟᱹᱵᱽᱨᱟᱹᱜ ᱠᱟᱱᱟ ᱠᱚ᱾ ᱛᱚ ᱜᱚᱝᱜᱟ ᱟᱲᱮ ᱨᱮᱜᱮᱧ ᱫᱩᱲᱩᱵ ᱠᱟᱱᱟ, ᱥᱤᱲᱤ ᱢᱮᱱᱟᱜ ᱠᱟᱫᱟ, ᱛᱚ ᱥᱤᱲᱤ ᱨᱮᱜᱮ ᱰᱟᱹᱵᱽᱨᱟᱹ ᱦᱩᱭᱩᱜ ᱠᱟᱱᱟ᱾ ᱵᱟᱵᱮᱨ ᱠᱚ ᱢᱮᱱᱟᱜᱼᱟ, ᱛᱚᱵᱚᱱ ᱧᱮᱞ ᱫᱟᱲᱮᱭᱟᱜ ᱠᱟᱱᱟ, ᱰᱟᱹᱵᱽᱨᱟᱹᱜ ᱠᱟᱱᱟᱭ᱾ ᱛᱚᱵᱚᱱ ᱧᱮᱞ ᱫᱟᱲᱮᱭᱟᱜ ᱠᱟᱱᱟ, ᱫᱟᱜ ᱤᱧ ᱞᱟᱲᱟᱣ ᱮᱫᱟ, ᱧᱮᱞ ᱛᱟᱵᱚᱱ ᱯᱮ ᱜᱟᱭᱤᱥ᱾ ᱪᱮᱫ ᱞᱮᱠᱟ ᱵᱚ ᱟᱹᱭᱠᱟᱹᱣᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱟᱨᱯᱚᱨ ᱦᱟᱸᱜ ᱤᱧ ᱩᱫᱩᱜ ᱵᱚᱱᱟ, ᱞᱟᱦᱟ ᱥᱮᱫ ᱤᱧ ᱰᱟᱹᱵᱽᱨᱟᱹᱜᱼᱟ ᱱᱤᱛᱚᱜ᱾ ᱛᱚ ᱵᱚᱱ ᱧᱮᱞ ᱫᱟᱲᱮᱭᱟᱜ ᱠᱟᱱᱟ, ᱳ ᱵᱟᱵᱟ, ᱰᱟᱹᱵᱽᱨᱟᱹᱜ ᱠᱟᱱᱟ ᱜᱚᱜᱚ ᱛᱟᱠᱚ, ᱟᱨ ᱵᱚᱱ ᱧᱮᱞ ᱫᱟᱲᱮᱭᱟᱜ ᱠᱟᱱᱟ᱾ ᱛᱚ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱛᱚ ᱵᱚᱱ ᱧᱮᱞ ᱫᱟᱲᱮᱭᱟᱜ ᱠᱟᱱᱟ, ᱤᱧ ᱨᱮᱱ ᱠᱚᱲᱟ ᱱᱩᱭ ᱰᱟᱹᱵᱽᱨᱟᱹ ᱥᱟᱹᱛ ᱮᱱᱟ᱾ ᱚᱱᱟ ᱵᱟᱫᱮ ᱤᱧ ᱦᱚᱸᱧ ᱰᱟᱹᱵᱽᱨᱟᱹᱜᱼᱟ᱾ ᱤᱧ ᱫᱚ ᱵᱟᱹᱧ ᱰᱟᱹᱵᱽᱨᱟᱹ ᱠᱟᱱᱟ, ᱤᱧ ᱫᱚ᱾ ᱪᱚᱞᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱸᱜᱟᱧ ᱠᱷᱟᱞ ᱜᱮ ᱟᱹᱰᱤ ᱟᱸᱴ ᱟᱹᱛᱩᱜ ᱠᱟᱱᱟ᱾ ᱟᱫᱚᱧ ᱯᱟᱭᱨᱟ ᱞᱟᱜᱟᱜ ᱠᱟᱱᱟ᱾ ᱛᱚ ᱧᱮᱞ ᱛᱟᱵᱚᱱ ᱯᱮ ᱪᱤᱠᱟᱹᱧ ᱯᱟᱭᱨᱟᱜ ᱠᱟᱱᱟ᱾ ᱛᱟᱞᱟ ᱧᱚᱜ ᱤᱧ ᱪᱟᱞᱟᱣ ᱠᱟᱱᱟ, ᱤᱧ ᱯᱟᱭᱨᱟᱜ ᱠᱟᱱᱟ᱾ ᱛᱚ ᱧᱮᱞ ᱫᱟᱲᱮᱭᱟᱜ ᱠᱟᱱᱟ, ᱟᱹᱰᱤ ᱴᱟᱱ ᱜᱮᱭᱟ ᱫᱟᱜ, ᱟᱹᱰᱤ ᱴᱟᱱ᱾ ᱛᱚ ᱥᱟᱹᱨᱤ ᱟᱹᱰᱤ ᱨᱟᱹᱥᱠᱟᱹᱧ ᱟᱹᱭᱠᱟᱹᱣ ᱮᱫᱟ ᱯᱟᱭᱨᱟᱜ, ᱟᱭᱢᱟ ᱫᱤᱱ ᱯᱚᱨ ᱯᱟᱭᱨᱟᱜ ᱠᱟᱱᱟ᱾ ᱛᱚ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ ᱟᱵᱟᱨ ᱜᱷᱟᱴ᱾ ᱪᱚᱞᱚ, ᱪᱚᱞᱚ, ᱱᱤᱛᱚᱜ ᱫᱚᱞᱮ ᱨᱩᱣᱟᱹᱲᱚᱜ ᱠᱟᱱᱟ᱾ ᱵᱚᱸᱜᱟ ᱠᱷᱚᱡ ᱞᱮ ᱦᱮᱡ ᱮᱱᱟ, ᱟᱫᱚ ᱱᱤᱛᱚᱜ ᱫᱚ ᱚᱲᱟᱜ ᱥᱮᱫ ᱞᱮ ᱨᱩᱣᱟᱹᱲᱚᱜ ᱠᱟᱱᱟ᱾ ᱨᱳᱰ ᱨᱮ ᱢᱮᱱᱟᱜ ᱞᱮᱭᱟ, ᱛᱚᱵᱮ ᱧᱮᱞ ᱫᱟᱲᱮᱭᱟᱜ ᱠᱟᱱᱟ᱾ ᱚᱲᱟᱜ ᱥᱮᱫ ᱞᱮ ᱢᱚᱦᱰᱟᱜ ᱠᱟᱱᱟ᱾ ᱛᱚ ᱪᱮᱫ ᱠᱚ ᱵᱚᱱ ᱟᱹᱭᱠᱟᱹᱣ ᱠᱮᱫᱟ? ᱢᱟ ᱛᱚᱵᱮ ᱱᱚᱸᱰᱮ ᱜᱮ ᱱᱚᱣᱟ ᱵᱷᱤᱰᱤᱭᱳ ᱫᱚ ᱢᱩᱪᱟᱹᱫ ᱮᱫᱟ᱾